ᱥᱟᱱᱟᱢ ᱠᱚ ᱡᱚᱦᱟᱨ᱾ ᱛᱮᱦᱮᱧ ᱵᱚᱱ ᱟᱸᱡᱚᱢᱟ ᱠᱷᱮᱨᱣᱟᱞ ᱟᱹᱨᱤ ᱵᱟᱸᱫᱮ ᱯᱚᱛᱚᱵ ᱠᱷᱚᱱᱟᱜ ᱢᱟᱱᱚᱛᱟᱱ ᱠᱨᱤᱥᱱᱚ ᱪᱚᱸᱫᱽᱨᱚ ᱴᱩᱰᱩ ᱜᱚᱢᱠᱮᱭᱟᱜ ᱚᱞ ᱟᱠᱟᱱ ᱠᱟᱛᱷᱟ ᱞᱮᱠᱟᱛᱮ ᱦᱟᱹᱴᱤᱧ 7, ᱠᱷᱮᱨᱣᱟᱞ ᱥᱟᱶᱛᱟ ᱨᱮ ᱯᱟᱹᱨᱤᱥ ᱯᱷᱩᱴ, ᱦᱟᱸᱥᱫᱟ ᱟᱨ ᱢᱩᱨᱢᱩ ᱦᱚᱲ ᱠᱚᱣᱟᱜ ᱠᱟᱛᱷᱟ᱾ ᱦᱟᱸᱥᱫᱟ ᱟᱨ ᱢᱩᱨᱢᱩ ᱦᱚᱲ ᱠᱚᱣᱟᱜ ᱠᱟᱛᱷᱟ᱾ ᱠᱟᱛᱷᱟ ᱨᱮ ᱢᱮᱱ ᱟᱠᱚ, ᱥᱮᱫᱟᱭ ᱡᱮ ᱪᱟᱢᱯᱟ ᱜᱟᱲ ᱨᱮᱫᱚ ᱠᱤᱥᱠᱩ ᱦᱚᱲ ᱠᱚ ᱛᱟᱦᱮᱸ ᱠᱟᱱᱟ᱾ ᱩᱱ ᱡᱚᱠᱷᱚᱱ ᱚᱱᱟ ᱜᱟᱲ ᱨᱮ ᱟᱹᱰᱤ ᱢᱟᱨᱟᱝ ᱠᱚ ᱮᱸᱜᱟ ᱮᱫᱮᱞ ᱫᱟᱨᱮ ᱨᱮ ᱛᱩᱠᱟᱹ ᱞᱮ ᱛᱟᱦᱮᱸ ᱠᱟᱱᱟ᱾ ᱛᱩᱠᱟᱹ ᱫᱚ ᱥᱟᱦᱟᱱ, ᱱᱟᱦᱮᱞ, ᱠᱟᱨᱦᱟ, ᱟᱬᱜᱚᱢ ᱟᱨ ᱮᱢᱟᱱ ᱰᱟᱹᱨ ᱠᱚ ᱟᱹᱜᱩ ᱠᱟᱛᱮ ᱵᱮᱱᱟᱣ ᱞᱮ ᱛᱟᱦᱮᱸ ᱠᱟᱱᱟ᱾ ᱛᱩᱠᱟᱹ ᱵᱮᱱᱟᱣ ᱠᱟᱛᱮ ᱵᱟᱨᱭᱟ ᱵᱤᱞᱤ ᱞᱮᱫᱼᱟ᱾ ᱵᱤᱞᱤ ᱠᱷᱚᱱ ᱵᱟᱨᱭᱟ ᱠᱩᱲᱤᱫ ᱦᱚᱯᱚᱱ ᱠᱤᱱ ᱵᱩᱥᱟᱹᱲ ᱞᱮᱱ ᱛᱟᱦᱮᱸ ᱠᱟᱱᱟ᱾ ᱩᱱᱤ ᱠᱩᱲᱤᱫ ᱮᱸᱜᱟ ᱫᱚ ᱟᱡ ᱨᱮᱱ ᱦᱚᱯᱚᱱ ᱠᱤᱱ ᱡᱚᱢ ᱦᱚᱪᱚ ᱞᱟᱹᱜᱤᱫ ᱛᱮ ᱥᱩᱨ ᱥᱩᱯᱩᱨ ᱠᱷᱚᱱ ᱢᱮᱨᱚᱢ, ᱵᱷᱤᱰᱤ, ᱥᱤᱢ, ᱥᱩᱠᱨᱤ, ᱜᱤᱫᱽᱨᱟᱹ ᱮᱢᱟᱱ ᱠᱚ ᱦᱟᱞᱚ ᱨᱟᱠᱟᱵ ᱤᱫᱤᱭᱟᱛᱮ ᱛᱟᱦᱮᱸ ᱠᱟᱱᱟ᱾ ᱠᱩᱲᱤᱫ ᱮᱸᱜᱟᱣᱟᱜ ᱱᱚᱝᱠᱟᱱ ᱠᱟᱹᱢᱤ ᱠᱚ ᱧᱮᱞᱛᱮ ᱪᱟᱞ ᱜᱟᱲ ᱨᱮᱱ ᱦᱚᱲ ᱫᱚ ᱟᱹᱰᱤ ᱠᱚ ᱵᱚᱛᱚᱨ ᱞᱮᱱᱟ᱾ ᱚᱱᱟᱛᱮ ᱠᱤᱥᱠᱩ ᱨᱟᱡᱟ ᱫᱚ ᱩᱱᱤ ᱜᱚᱡ ᱜᱤᱰᱤ ᱠᱟᱭ ᱞᱟᱹᱜᱤᱫ ᱟᱹᱰᱤ ᱮ ᱠᱩᱨᱩᱢᱩᱴᱩ ᱞᱮᱫ ᱛᱟᱦᱮᱸ ᱠᱟᱱᱟ᱾ ᱢᱮᱱᱠᱷᱟᱱ ᱚᱠᱚᱭ ᱦᱚᱸ ᱟᱠᱚᱣᱟᱜ ᱜᱟᱲ ᱨᱮ ᱦᱚᱲ ᱠᱚᱫᱚ ᱵᱟᱠᱚ ᱜᱚᱡ ᱫᱟᱲᱮᱭᱟᱫᱮᱭᱟ᱾ ᱠᱩᱲᱤᱫ ᱮᱸᱜᱟᱣᱟᱜ ᱱᱚᱝᱠᱟᱱ ᱵᱚᱛᱚᱨ ᱠᱟᱹᱢᱤ ᱧᱮᱞᱛᱮ ᱜᱚᱴᱟ ᱪᱟᱞ ᱪᱟᱢᱯᱟ ᱜᱟᱲ ᱦᱩᱞᱟᱹ ᱪᱟᱢᱠᱟ ᱟᱨ ᱵᱚᱛᱚᱨ ᱜᱮ ᱟᱹᱭᱠᱟᱹᱣ ᱞᱮᱱᱟ᱾ ᱦᱚᱲ ᱠᱚᱣᱟᱜ ᱦᱩᱞᱟᱹ ᱪᱟᱢᱠᱟᱜ ᱧᱮᱞᱛᱮ ᱠᱤᱥᱠᱩ ᱨᱟᱡᱟ ᱫᱚ ᱩᱱᱤ ᱠᱩᱲᱤᱫ ᱜᱚᱡ ᱜᱤᱰᱤ ᱠᱟᱭ ᱞᱟᱹᱜᱤᱫ ᱛᱮ ᱜᱚᱴᱟ ᱢᱩᱞᱩᱠ ᱨᱮ ᱜᱤᱨᱟᱹ ᱮ ᱟᱲᱟᱝ ᱞᱮᱫᱼᱟ᱾ ᱟᱨ ᱥᱟᱶᱛᱮ ᱱᱚᱣᱟ ᱰᱟᱠᱨᱟ ᱞᱮᱫᱼᱟ, ᱡᱟᱦᱟᱸᱭ ᱜᱮ ᱩᱱᱤ ᱠᱩᱲᱤᱫ ᱮᱸᱜᱟ ᱮ ᱜᱚᱡ ᱫᱟᱲᱮᱭᱟᱭᱟ, ᱩᱱᱤ ᱜᱮ ᱤᱧ ᱨᱮᱱ ᱢᱤᱫᱴᱟᱝ ᱦᱚᱯᱚᱱ ᱮᱨᱟ ᱟᱨ ᱟᱫᱷᱟ ᱜᱟᱲᱤᱧ ᱮᱢᱟᱭᱟ᱾ ᱠᱩᱲᱤᱫ ᱮᱸᱜᱟ ᱜᱚᱡ ᱞᱟᱹᱜᱤᱫ ᱛᱮ ᱟᱹᱰᱤ ᱦᱚᱲ ᱠᱚ ᱦᱮᱡ ᱮᱱᱟ, ᱢᱮᱱᱠᱷᱟᱱ ᱚᱠᱚᱭ ᱦᱚᱸ ᱵᱟᱝ ᱠᱚ ᱜᱚᱡ ᱫᱟᱲᱮᱭᱟᱫᱮᱭᱟ᱾ ᱢᱤᱫ ᱫᱤᱱ ᱚᱱᱟ ᱪᱟᱞ ᱪᱟᱢᱯᱟ ᱜᱟᱲ ᱥᱩᱨ ᱨᱮ ᱢᱮᱱᱟᱜ ᱠᱩᱴᱟᱹᱢ ᱯᱩᱨᱤ ᱜᱟᱲ ᱠᱷᱚᱱ ᱵᱟᱨᱭᱟ ᱦᱟᱸᱥᱫᱟ ᱦᱚᱲ ᱫᱚ ᱠᱤᱥᱠᱩ ᱨᱟᱡᱽ ᱴᱷᱮᱱ ᱠᱤᱱ ᱪᱟᱞᱟᱣ ᱞᱮᱱ ᱛᱟᱦᱮᱸ ᱠᱟᱱᱟ᱾ ᱩᱱᱠᱤᱱ ᱦᱟᱸᱥᱫᱟ ᱦᱚᱲᱟᱜ ᱧᱩᱛᱩᱢ ᱫᱚ ᱠᱟᱸᱰᱟ ᱟᱨ ᱜᱚᱡᱟ ᱛᱟᱦᱮᱸ ᱠᱟᱱᱟ᱾ ᱠᱟᱸᱰᱟ ᱟᱨ ᱜᱚᱡᱟ ᱫᱚ ᱵᱟᱱᱟᱨ ᱜᱮ ᱰᱟᱺᱜᱩᱣᱟᱹ ᱠᱤᱱ ᱛᱟᱦᱮᱸ ᱠᱟᱱᱟ᱾ ᱠᱩᱲᱤᱫ ᱜᱚᱡ ᱰᱟᱠᱨᱟ ᱨᱮᱱᱟᱜ ᱠᱟᱛᱷᱟ ᱨᱟᱡᱟ ᱠᱤᱱ ᱠᱩᱞᱤ ᱠᱮᱫᱮᱭᱟ᱾ ᱢᱮᱱᱠᱷᱟᱱ ᱠᱤᱥᱠᱩ ᱨᱟᱡᱟ ᱫᱚ ᱰᱟᱠᱨᱟ ᱨᱮᱱᱟᱜ ᱯᱩᱨᱟᱹ ᱯᱩᱥᱴᱟᱹᱣ ᱠᱟᱛᱷᱟ ᱮ ᱞᱟᱹᱭᱟᱫ ᱠᱤᱱᱟ᱾ ᱢᱟᱨᱟᱝ ᱮᱫᱮᱞ ᱫᱟᱨᱮ ᱨᱮ ᱛᱩᱠᱟᱹ ᱟᱠᱟᱫ ᱠᱩᱲᱤᱫ ᱴᱷᱮᱱ ᱮ ᱤᱫᱤ ᱠᱮᱫ ᱠᱤᱱᱟ ᱟᱨ ᱠᱩᱲᱤᱫ ᱜᱚᱡ ᱠᱟᱭ ᱨᱮᱭᱟᱜ ᱠᱟᱛᱷᱟ ᱮ ᱢᱮᱛᱟᱫ ᱠᱤᱱᱟ᱾ ᱟᱨ ᱮ ᱢᱮᱛᱟᱫ ᱠᱤᱱᱟ, ᱡᱩᱫᱤ ᱟᱹᱵᱤᱱ ᱵᱷᱤᱛᱨᱤ ᱨᱮ ᱡᱟᱦᱟᱸᱭ ᱢᱤᱫ ᱦᱚᱲ ᱫᱟᱨᱮ ᱨᱮ ᱢᱮᱱᱟᱭ, ᱠᱩᱲᱤᱫ ᱵᱤᱱ ᱜᱚᱡ ᱫᱟᱲᱮᱭᱟᱭᱟ, ᱩᱱᱤ ᱥᱟᱶ ᱜᱮ ᱤᱧ ᱦᱚᱯᱚᱱ ᱮᱨᱟ ᱵᱟᱯᱞᱟ ᱠᱟᱭᱟ ᱟᱨ ᱟᱫᱷᱟ ᱜᱟᱲᱤᱧ ᱮᱢᱟᱭᱟ᱾ ᱠᱤᱥᱠᱩ ᱨᱟᱡᱟᱣᱟᱜ ᱱᱚᱣᱟ ᱠᱟᱛᱷᱟ ᱟᱸᱡᱚᱢ ᱠᱟᱛᱮ ᱠᱟᱸᱰᱟ ᱟᱨ ᱜᱚᱡᱟ ᱫᱚ ᱚᱲᱟᱜ ᱠᱷᱚᱱ ᱟᱜ ᱥᱟᱨ, ᱠᱟᱹᱯᱤ, ᱛᱟᱨᱣᱟᱲᱮ ᱟᱨ ᱢᱤᱫ ᱵᱟᱹᱦᱩ ᱥᱩᱛᱟᱢ ᱟᱹᱜᱩ ᱠᱟᱛᱮ ᱚᱱᱟ ᱮᱫᱮᱞ ᱫᱟᱨᱮ ᱵᱩᱴᱟᱹ ᱛᱮᱠᱤᱱ ᱪᱟᱞᱟᱣ ᱮᱱᱟ᱾ ᱩᱱ ᱚᱠᱛᱮ ᱠᱩᱲᱤᱫ ᱮᱸᱜᱟ ᱫᱚ ᱟᱡ ᱨᱮᱱ ᱦᱚᱯᱚᱱ ᱞᱟᱹᱜᱤᱫ ᱪᱟᱨᱟ ᱟᱹᱜᱩᱭ ᱪᱟᱞᱟᱣ ᱞᱮᱱ ᱛᱟᱦᱮᱸ ᱠᱟᱱᱟ᱾ ᱚᱱᱟ ᱚᱠᱛᱮ ᱨᱮ ᱜᱚᱡᱟ ᱫᱚ ᱮᱫᱮᱞ ᱫᱟᱨᱮ ᱫᱮᱡ ᱠᱟᱛᱮ ᱠᱩᱲᱤᱫ ᱛᱩᱠᱟᱹ ᱨᱮ ᱢᱮᱱᱟᱜ ᱟᱬᱜᱚᱢ ᱵᱷᱩᱜᱟᱹᱜ ᱛᱟᱞᱟ ᱛᱮ ᱥᱩᱛᱟᱢ ᱛᱤᱡ ᱠᱟᱛᱮ ᱛᱩᱠᱟᱹ ᱨᱮ ᱛᱚᱞ ᱠᱟᱜᱼᱟ ᱟᱨ ᱫᱟᱨᱮ ᱠᱷᱚᱱᱮ ᱟᱬᱜᱚᱭᱮᱱᱟ᱾ ᱚᱱᱟ ᱛᱟᱭᱚᱢ ᱚᱱᱟ ᱫᱟᱨᱮ ᱵᱩᱴᱟᱹ ᱨᱮ ᱠᱩᱢᱵᱟᱹ ᱠᱤᱱ ᱵᱮᱱᱟᱣ ᱠᱮᱫᱼᱟ ᱥᱩᱛᱟᱢ ᱨᱮᱱᱟᱜ ᱟᱨ ᱢᱤᱫ ᱢᱩᱪᱟᱹᱫ ᱫᱚ ᱠᱩᱢᱵᱟᱹ ᱚᱲᱟᱜ ᱵᱷᱤᱛᱨᱤ ᱨᱮᱠᱤᱱ ᱥᱟᱢᱵᱟᱣ ᱠᱮᱫᱼᱟ᱾ ᱵᱟᱱᱟ ᱦᱚᱲ ᱜᱮ ᱚᱱᱟ ᱠᱩᱢᱵᱟᱹ ᱵᱷᱤᱛᱨᱤ ᱵᱚᱞᱚ ᱠᱟᱛᱮ ᱠᱩᱲᱩᱫ ᱜᱚᱡ ᱞᱟᱹᱜᱤᱫ ᱠᱤᱱ ᱛᱟᱲᱟᱢ ᱮᱱᱟ᱾ ᱢᱤᱫ ᱜᱷᱟᱹᱲᱤ ᱛᱟᱭᱚᱢ ᱠᱷᱟᱱ ᱜᱮ ᱚᱱᱟ ᱮᱣᱮᱞ ᱫᱟᱨᱮ ᱛᱮ ᱠᱩᱲᱩᱫ ᱮᱸᱜᱟ ᱫᱚ ᱦᱚᱯᱚᱱ ᱞᱟᱹᱜᱤᱫ ᱪᱟᱨᱟ ᱟᱹᱜᱩ ᱠᱟᱛᱮ ᱛᱩᱠᱟᱹ ᱛᱮ ᱩᱰᱟᱹᱣ ᱦᱮᱡ ᱮᱱᱟᱭ᱾ ᱛᱩᱠᱟᱹ ᱨᱮ ᱵᱚᱞᱚ ᱮᱱᱟᱭ᱾ ᱚᱱᱟ ᱚᱠᱛᱚ ᱨᱮ ᱜᱚᱡᱟ ᱫᱚ ᱛᱤᱡ ᱟᱠᱟᱫ ᱥᱩᱛᱟᱢ ᱡᱚᱠᱷᱟ ᱛᱮ ᱯᱟᱹᱲᱪᱷᱟᱹ ᱨᱮ ᱥᱟᱨ ᱪᱟᱲᱦᱟᱣ ᱠᱟᱛᱮ ᱯᱷᱮᱫ ᱠᱮᱫᱼᱟ᱾ ᱩᱱᱤ ᱥᱟᱨ ᱫᱚ ᱥᱩᱛᱟᱢ ᱡᱚᱠᱷᱟ ᱛᱮ ᱪᱟᱞᱟᱣ ᱠᱟᱛᱮ ᱟᱬᱜᱚᱢ ᱰᱚᱜᱟ ᱨᱮ ᱛᱟᱵ ᱠᱟᱛᱮ ᱠᱩᱲᱩᱫ ᱮᱸᱜᱟᱣᱟᱜ ᱠᱚᱲᱟᱢ ᱨᱮ ᱵᱟᱡᱟᱣ ᱮᱱᱟ᱾ ᱮᱱᱠᱷᱟᱱ ᱠᱩᱲᱩᱫ ᱮᱸᱜᱟ ᱫᱚ ᱨᱟᱹᱜᱤ ᱛᱮ ᱛᱩᱠᱟᱹ ᱵᱷᱤᱛᱨᱤ ᱨᱮ ᱫᱚᱢᱮ ᱯᱟᱥᱠᱟ ᱠᱮᱫᱼᱟᱭ᱾ ᱠᱷᱟᱱ ᱜᱮ ᱛᱩᱠᱟᱹ ᱨᱮ ᱛᱟᱦᱮᱸ ᱠᱟᱛᱮ ᱠᱩᱲᱤ ᱦᱚᱯᱚᱱ ᱫᱚ ᱚᱛ ᱨᱮ ᱧᱩᱨ ᱮᱱᱟ ᱠᱤᱱ ᱟᱨ ᱠᱩᱲᱩᱫ ᱮᱸᱜᱟ ᱫᱚ ᱟᱹᱰᱤ ᱥᱟᱺᱜᱤᱧ ᱩᱰᱟᱹᱣ ᱪᱟᱞᱟᱣ ᱮᱱᱟᱭ ᱟᱨ ᱢᱤᱫᱴᱟᱝ ᱜᱟᱰᱟ ᱫᱷᱟᱨᱮ ᱨᱮ ᱧᱩᱨ ᱮᱱᱟᱭ᱾ ᱩᱱ ᱡᱚᱠᱷᱚᱱ ᱚᱱᱟ ᱜᱟᱰᱟ ᱫᱷᱟᱨᱮ ᱨᱮ ᱢᱤᱫᱴᱟᱝ ᱢᱩᱨᱢᱩ ᱠᱚᱲᱟ ᱫᱚ ᱜᱟᱹᱭ ᱠᱚᱭ ᱜᱩᱯᱤ ᱠᱟᱱ ᱛᱟᱦᱮᱸ ᱠᱟᱱᱟ᱾ ᱢᱩᱨᱢᱩ ᱠᱚᱲᱟ ᱫᱚ ᱜᱟᱹᱭ ᱜᱩᱯᱤ ᱜᱩᱯᱤ ᱛᱮ ᱩᱱᱤ ᱧᱩᱨ ᱟᱠᱟᱱ ᱠᱩᱲᱩᱫ ᱮ ᱯᱟᱱᱛᱮ ᱧᱟᱢ ᱠᱮᱫᱮᱭᱟ᱾ ᱮᱱᱠᱷᱟᱱ ᱩᱱᱤ ᱢᱩᱨᱢᱩ ᱠᱚᱲᱟ ᱫᱚ ᱩᱱᱤ ᱜᱚᱡ ᱟᱠᱟᱱ ᱠᱩᱲᱩᱫ ᱮᱸᱜᱟ ᱤᱫᱤ ᱠᱟᱛᱮ ᱠᱤᱥᱠᱩ ᱨᱟᱡᱽ ᱚᱲᱟᱜ ᱮ ᱪᱟᱞᱟᱣ ᱮᱱᱟ ᱟᱨ ᱠᱩᱲᱩᱫ ᱜᱚᱡ ᱟᱠᱟᱫᱮ ᱨᱮᱭᱟᱜ ᱠᱟᱛᱷᱟᱭ ᱢᱮᱱ ᱠᱮᱫᱼᱟ᱾ ᱠᱩᱲᱤ ᱧᱮᱞᱛᱮ ᱪᱟᱭ ᱪᱟᱢᱯᱟ ᱜᱟᱲ ᱨᱮ ᱠᱤᱥᱠᱩ ᱨᱟᱡᱽ ᱫᱚ ᱟᱹᱰᱤ ᱜᱮ ᱠᱩᱥᱤᱭᱮᱱᱟ᱾ ᱮᱱᱠᱷᱟᱱ ᱨᱟᱡᱟ ᱫᱚ ᱟᱡᱟᱜ ᱰᱟᱠᱨᱟ ᱦᱚᱪᱚ ᱠᱟᱛᱷᱟ ᱞᱮᱠᱟᱛᱮ ᱟᱡ ᱨᱮᱱ ᱦᱚᱯᱚᱱ ᱮᱨᱟ ᱫᱚ ᱢᱩᱨᱢᱩ ᱠᱚᱲᱟ ᱥᱟᱶ ᱵᱟᱯᱞᱟ ᱠᱟᱫᱮᱭᱟᱭ᱾ ᱢᱩᱨᱢᱩ ᱠᱚᱲᱟ ᱟᱨ ᱠᱤᱥᱠᱩ ᱨᱟᱡᱽ ᱦᱚᱯᱚᱱ ᱮᱨᱟᱣᱟᱜ ᱵᱟᱯᱞᱟ ᱠᱟᱛᱷᱟ ᱥᱟᱱᱟᱢ ᱢᱩᱞᱩᱜ ᱨᱮᱱ ᱦᱚᱲ ᱠᱚ ᱵᱟᱲᱟᱭ ᱠᱮᱫᱼᱟ᱾ ᱮᱱᱠᱷᱟᱱ ᱦᱟᱸᱥᱫᱟ ᱠᱚᱲᱟ ᱠᱟᱸᱰᱟ ᱟᱨ ᱜᱚᱡᱟ ᱫᱚ ᱚᱱᱟ ᱜᱟᱰᱟ ᱫᱷᱟᱨᱮ ᱛᱮᱠᱤᱱ ᱪᱟᱞᱟᱣ ᱮᱱᱟ, ᱚᱠᱟᱨᱮ ᱠᱩᱲᱩᱫ ᱮᱸᱜᱟ ᱮ ᱧᱩᱨ ᱞᱮᱱ ᱛᱟᱦᱮᱸ ᱠᱟᱱᱟ᱾ ᱚᱱᱟ ᱧᱩᱨ ᱞᱮᱱ ᱴᱷᱟᱶ ᱫᱚ ᱜᱮᱞᱵᱟᱨ ᱟᱨ ᱠᱟᱛᱮ ᱰᱷᱚᱞᱟ ᱞᱮᱱ ᱛᱟᱦᱮᱸ ᱠᱟᱱᱟ᱾ ᱚᱸᱰᱮ ᱜᱮ ᱟᱹᱠᱤᱱᱟᱜ ᱩᱜᱽᱞᱤ ᱥᱟᱨ ᱦᱚᱸᱠᱤᱱ ᱧᱟᱢ ᱠᱮᱜᱼᱟ᱾ ᱚᱠᱚᱭ ᱦᱟᱸᱥᱫᱟ ᱠᱚᱲᱟ ᱠᱤᱱ ᱠᱩᱲᱩᱫ ᱮᱸᱜᱟ ᱠᱤᱱ ᱛᱩᱧ ᱞᱮᱫᱮᱭᱟ, ᱩᱱᱠᱤᱱ ᱨᱮᱱ ᱵᱚᱝᱥᱚ ᱠᱚᱫᱚ ᱦᱚᱲ ᱥᱟᱶᱛᱟ ᱨᱮ ᱱᱤᱛ ᱫᱚ ᱪᱤᱞᱵᱤᱸᱫᱟ ᱠᱟᱸᱰᱟ ᱦᱟᱸᱥᱫᱟ ᱢᱮᱱᱛᱮ ᱠᱚ ᱵᱟᱰᱟᱭ ᱠᱟᱱᱟ᱾ ᱟᱨ ᱡᱟᱦᱟᱸ ᱢᱩᱨᱢᱩ ᱠᱚᱲᱟ ᱩᱱᱤ ᱠᱩᱲᱩᱫ ᱮᱸᱜᱟ ᱧᱟᱢ ᱟᱹᱜᱩ ᱠᱟᱛᱮ ᱠᱤᱥᱠᱩ ᱨᱟᱡᱽ ᱦᱚᱯᱚᱱ ᱮᱨᱟ ᱥᱟᱶ ᱮ ᱵᱟᱯᱞᱟ ᱞᱮᱱ ᱛᱟᱦᱮᱸ ᱠᱟᱱᱟ, ᱩᱱᱤ ᱨᱮᱱ ᱵᱚᱝᱥᱚ ᱫᱚ ᱠᱩᱲᱩᱫ ᱢᱩᱨᱢᱩ ᱯᱟᱹᱨᱤᱥ ᱠᱷᱤᱞᱤ ᱛᱮᱠᱚ ᱵᱟᱰᱟᱭᱚᱜ ᱠᱟᱱᱟ᱾ ᱢᱟ ᱛᱚᱵᱮ ᱠᱷᱟᱱ, ᱟᱨ ᱠᱷᱮᱨᱣᱟᱞ ᱟᱹᱨᱤ ᱵᱟᱸᱫᱮ ᱯᱚᱛᱚᱵ ᱠᱷᱚᱱᱟᱜ ᱟᱸᱡᱚᱢ ᱠᱮᱜᱼᱟ ᱵᱚᱱ ᱢᱤᱫ ᱠᱟᱛᱷᱟ, ᱠᱷᱮᱨᱣᱟᱞ ᱥᱟᱶᱛᱟ ᱨᱮ ᱯᱟᱹᱨᱤᱥ ᱠᱷᱚᱱ ᱦᱟᱹᱴᱤᱧ ᱮᱭᱟᱭ, ᱢᱟᱱᱚᱛᱟᱱ ᱠᱨᱤᱥᱱᱚ ᱴᱩᱰᱩ ᱜᱚᱢᱠᱮ ᱛᱟᱹᱠᱤᱱᱟᱜ ᱯᱚᱛᱚᱵ ᱠᱷᱚᱱ᱾ ᱢᱟ ᱮᱱᱠᱷᱟᱱ ᱡᱚᱦᱟᱨ, ᱟᱨ ᱱᱚᱝᱠᱟ ᱜᱮ ᱱᱟᱣᱟ ᱵᱷᱤᱰᱤᱭᱳ ᱟᱛᱮ ᱵᱚᱱ ᱟᱸᱡᱚᱢ ᱤᱫᱤᱭᱟ᱾